ᱥᱟᱱᱟᱢ ᱠᱚ ᱡᱚᱦᱟᱨ᱾ ᱟᱵᱚᱨᱮᱱ ᱯᱨᱚᱵᱷᱩ ᱡᱤᱥᱩ ᱢᱟᱹᱥᱤ ᱥᱟᱨᱦᱟᱣᱤᱧ ᱮᱢᱟᱭ ᱠᱟᱱᱟ ᱱᱚᱣᱟ ᱚᱠᱛᱮ᱾ ᱟᱨ ᱛᱤᱦᱤᱧ ᱵᱚᱱ ᱵᱟᱲᱟᱭ ᱜᱮᱭᱟ, ᱛᱤᱦᱤᱧ ᱫᱚ ᱡᱩᱱ 21 ᱛᱟᱹᱨᱤᱠᱷ ᱠᱟᱱᱟ᱾ ᱟᱨ ᱱᱚᱣᱟ ᱫᱤᱱ ᱨᱮᱫᱚ ᱟᱭᱢᱟ ᱦᱚᱲ ᱫᱚ, ᱯᱩᱨᱟᱹ ᱯᱨᱤᱛᱷᱤᱵᱤ, ᱜᱚᱴᱟ ᱫᱷᱟᱹᱨᱛᱤ ᱨᱮᱱ ᱦᱚᱲ ᱫᱚ ᱵᱟᱵᱟ ᱠᱚᱣᱟᱜ ᱫᱤᱱ ᱠᱚ ᱢᱟᱱᱟᱣᱟ᱾ ᱟᱫᱚ ᱛᱤᱦᱤᱧ ᱱᱚᱣᱟ ᱚᱠᱛᱮ ᱤᱧ ᱦᱟᱛᱟᱣ ᱠᱟᱜᱼᱟ, ᱡᱮᱢᱚᱱ ᱵᱟᱵᱟ ᱠᱚᱣᱟᱜ ᱵᱤᱥᱚᱭ ᱤᱧ ᱞᱟᱹᱭ, ᱡᱮ ᱵᱟᱵᱟ ᱠᱚᱫᱚ ᱛᱤᱱᱟᱹᱜ ᱡᱟᱹᱨᱩᱲ ᱠᱚ ᱜᱷᱟᱨᱚᱸᱡᱽ ᱞᱟᱹᱜᱤᱫ ᱛᱮ, ᱟᱨ ᱵᱟᱵᱟ ᱠᱚ ᱞᱟᱹᱜᱤᱫ ᱛᱮ ᱜᱤᱫᱽᱨᱟᱹ ᱠᱚᱫᱚ ᱥᱮ ᱜᱷᱟᱨᱚᱸᱡᱽ ᱫᱚ ᱛᱤᱱᱟᱹᱜ ᱡᱟᱹᱨᱩᱲᱟ ᱢᱮᱱᱛᱮ᱾ ᱛᱤᱦᱤᱧ ᱵᱚᱱ ᱧᱮᱞ ᱠᱮᱭᱟ ᱡᱮ ᱱᱚᱣᱟ ᱚᱠᱛᱮ ᱨᱮ, ᱡᱮ ᱱᱚᱣᱟ ᱥᱚᱢᱚᱭ ᱨᱮ ᱵᱟᱵᱟ ᱠᱚ ᱟᱨ ᱜᱤᱫᱽᱨᱟᱹ ᱛᱟᱞᱟᱨᱮ ᱟᱹᱰᱤ ᱛᱮ ᱟᱹᱰᱤ ᱵᱷᱮᱜᱟᱨ ᱢᱮᱱᱟᱜᱼᱟ᱾ ᱟᱫᱚᱢ ᱡᱟᱭᱜᱟ ᱨᱮ ᱵᱟᱵᱟ ᱟᱨ ᱜᱤᱫᱽᱨᱟᱹ ᱛᱟᱹᱠᱤᱱ, ᱟᱡ ᱨᱮᱱ ᱜᱤᱫᱽᱨᱟᱹ ᱫᱚ ᱵᱷᱮᱜᱟᱨ ᱜᱮᱭᱟ, ᱵᱟᱠᱚ ᱨᱚᱲ ᱡᱚᱝᱟᱜᱼᱟ, ᱵᱟᱠᱚ ᱨᱚᱯᱚᱲ ᱡᱚᱝᱟᱜᱼᱟ, ᱵᱟᱠᱚ ᱨᱚᱲ ᱞᱟᱸᱫᱟ ᱡᱚᱝᱟᱜᱼᱟ, ᱚᱱᱠᱟ ᱵᱷᱮᱜᱟᱨ ᱢᱮᱱᱟᱜᱼᱟ᱾ ᱟᱨ ᱟᱫᱚᱢ ᱠᱚ ᱛᱟᱞᱟ ᱨᱮᱫᱚ, ᱡᱟᱭᱜᱟ ᱨᱮᱫᱚ ᱵᱟᱵᱟ ᱠᱚᱫᱚ ᱜᱤᱫᱽᱨᱟᱹ ᱵᱟᱠᱚ ᱩᱨᱩᱢ ᱠᱚᱣᱟ, ᱥᱮ ᱜᱤᱫᱽᱨᱟᱹ ᱵᱟᱠᱚ ᱩᱨᱩᱢ ᱠᱚᱣᱟ᱾ ᱟᱨ ᱛᱤᱦᱤᱧ ᱱᱚᱣᱟ ᱥᱚᱢᱚᱭᱤᱧ ᱦᱟᱛᱟᱣ ᱠᱟᱜᱼᱟ, ᱱᱚᱣᱟ ᱚᱠᱛᱚᱧ ᱦᱟᱛᱟᱣ ᱠᱟᱜᱼᱟ ᱡᱮ ᱱᱚᱣᱟ ᱛᱷᱚᱲᱟ ᱞᱟᱹᱭ ᱥᱟᱱᱟᱭᱮᱫᱤᱧᱟ ᱵᱟᱭᱵᱮᱞ ᱠᱷᱚᱱ, ᱡᱮ ᱵᱟᱵᱟ ᱠᱚᱫᱚ ᱛᱤᱱᱟᱹᱜ ᱡᱟᱹᱨᱩᱲ ᱠᱚ ᱟᱨ ᱜᱤᱫᱽᱨᱟᱹ ᱠᱚ ᱵᱟᱵᱟ ᱞᱟᱹᱜᱤᱫ ᱛᱤᱱᱟᱹᱜ ᱠᱚ ᱡᱟᱹᱨᱩᱲᱟ, ᱟᱨ ᱵᱟᱵᱟ ᱠᱚ ᱜᱤᱫᱽᱨᱟᱹ ᱞᱟᱹᱜᱤᱫ ᱛᱤᱱᱟᱹᱜ ᱠᱚ ᱡᱟᱹᱨᱩᱲᱟ᱾ ᱥᱚᱥᱛᱚᱨ ᱨᱮᱵᱚᱱ ᱧᱮᱞ ᱞᱮᱠᱷᱟᱡ, ᱮᱯᱷᱮᱥᱤ ᱯᱩᱛᱷᱤ 5 ᱦᱟᱹᱴᱤᱧ ᱨᱮᱭᱟᱜ ᱵᱚᱱ ᱧᱮᱞ ᱞᱮᱠᱷᱟᱡ, ᱱᱚᱰᱮ ᱵᱚᱱ ᱧᱮᱞᱟ ᱟᱹᱰᱤ ᱢᱚᱡᱽ ᱠᱟᱛᱷᱟ ᱱᱚᱰᱮ ᱟᱵᱚᱭ ᱢᱮᱛᱟᱵᱚᱱ ᱠᱟᱱᱟ ᱡᱮ ᱮᱯᱷᱮᱥᱤ ᱯᱩᱛᱷᱤ 5 ᱨᱮᱭᱟᱜ 23 ᱦᱟᱹᱴᱤᱧ ᱨᱮ ᱪᱮᱫ ᱞᱮᱠᱟᱭ ᱢᱮᱱᱫᱟ ᱡᱮ ᱵᱟᱵᱟ ᱠᱚᱫᱚ ᱟᱭᱳ ᱜᱷᱟᱨᱚᱸᱡᱽ ᱨᱮᱱ ᱢᱟᱛᱷᱟ ᱢᱟᱹᱞᱤᱠ ᱠᱟᱱᱟ ᱠᱚ᱾ ᱟᱨ ᱡᱤᱥᱩ ᱢᱟᱹᱥᱤ ᱫᱚ ᱵᱟᱵᱟ ᱠᱚᱨᱮᱱ ᱢᱟᱹᱞᱤᱠ, ᱟᱨ ᱤᱥᱥᱚᱨ ᱵᱟᱵᱟ ᱫᱚ ᱡᱤᱥᱩ ᱢᱟᱹᱥᱤ ᱢᱟᱹᱞᱤᱠ᱾ ᱛᱚ ᱛᱤᱦᱤᱧ ᱱᱚᱣᱟ ᱞᱟᱹᱭ ᱥᱟᱱᱟᱭᱮᱫᱤᱧ ᱠᱟᱱᱟ ᱡᱮ ᱵᱟᱵᱟ ᱠᱚᱫᱚ ᱜᱷᱟᱨᱚᱸᱡᱽ ᱨᱮᱱ ᱢᱟᱛᱷᱟ ᱢᱟᱹᱞᱤᱠ ᱠᱟᱱᱟ ᱠᱚ, ᱢᱟᱱᱮ ᱨᱮᱥᱯᱚᱱᱥᱤᱵᱤᱞᱤᱴᱤ, ᱟᱹᱰᱤ ᱢᱟᱨᱟᱝ ᱫᱟᱭᱤᱛᱛᱚ ᱢᱮᱱᱟᱜ ᱛᱟᱯᱮᱭᱟ ᱵᱟᱵᱟ ᱠᱚᱫᱚ᱾ ᱛᱤᱦᱤᱧ ᱜᱷᱟᱨᱚᱸᱡᱽ ᱧᱮᱞ ᱥᱟᱢᱵᱲᱟᱣ ᱞᱟᱹᱜᱤᱫ, ᱜᱷᱟᱨᱚᱸᱡᱽ ᱤᱥᱥᱚᱨᱮ ᱦᱟᱨᱟ ᱵᱩᱨᱩ ᱞᱟᱹᱜᱤᱫ, ᱜᱷᱟᱨᱚᱸᱡᱽ ᱥᱮᱨᱢᱟ ᱨᱟᱡᱽ ᱰᱟᱦᱟᱨ ᱨᱮ ᱥᱮᱴᱮᱨᱚᱜ ᱞᱟᱹᱜᱤᱫ ᱟᱹᱰᱤ ᱟᱹᱰᱤ ᱫᱟᱭᱤᱛᱛᱚ ᱢᱮᱱᱟᱜ ᱯᱮᱭᱟ ᱟᱯᱮ ᱵᱟᱵᱟ ᱠᱚᱫᱚ᱾ ᱛᱤᱦᱤᱧ ᱵᱟᱵᱟ ᱠᱚᱫᱚ ᱱᱤᱝᱠᱟ, ᱟᱯᱮ ᱫᱚ ᱢᱤᱫᱴᱮᱡ ᱱᱚᱣᱠᱚᱨ ᱞᱮᱠᱟ ᱠᱟᱱᱟ ᱯᱮ, ᱟᱯᱮ ᱫᱚ ᱢᱤᱫᱴᱮᱡ ᱤᱥᱥᱚᱨ ᱨᱮᱱ ᱢᱤᱫᱴᱮᱡ ᱱᱚᱣᱠᱚᱨ ᱞᱮᱠᱟ ᱠᱟᱱᱟ ᱯᱮ᱾ ᱪᱮᱫ ᱞᱮᱠᱟ ᱢᱤᱫᱴᱮᱡ ᱨᱟᱡᱟ ᱥᱮ ᱩᱱᱤ ᱢᱤᱫᱴᱮᱡ ᱢᱟᱹᱞᱤᱠ ᱪᱮᱫ ᱞᱮᱠᱟ ᱨᱮ ᱱᱚᱣᱠᱚᱨ, ᱩᱱᱤ ᱢᱤᱫᱴᱮᱡ ᱫᱟᱱᱟᱭ ᱮᱢᱟᱭ ᱟᱨ ᱢᱮᱛᱟᱭ, "ᱢᱟ ᱱᱚᱣᱟ ᱫᱟᱱᱟ ᱨᱚᱦᱚᱭ ᱢᱮ ᱢᱚᱡᱽ ᱛᱮ, ᱡᱮᱢᱚᱱ ᱱᱚᱣᱟ ᱫᱟᱱᱟ ᱡᱮᱢᱚᱱ ᱦᱟᱨᱟᱜ ᱟᱨ ᱱᱚᱣᱟ ᱫᱟᱱᱟ ᱡᱮᱢᱚᱱ ᱢᱚᱡᱽ ᱡᱚᱜ", ᱥᱮ ᱱᱚᱣᱟ ᱢᱤᱫᱴᱮᱡ ᱡᱚᱭ ᱮᱢᱟᱫ ᱫᱮᱭᱟ, "ᱱᱚᱣᱟ ᱡᱚ ᱨᱚᱦᱚᱭ ᱢᱮ ᱱᱚᱰᱮ ᱟᱨ ᱱᱚᱣᱟ ᱡᱚ ᱡᱮᱢᱚᱱ ᱢᱚᱡᱽ ᱦᱟᱨᱟ ᱵᱩᱨᱩᱜ ᱟᱨ ᱱᱚᱣᱟ ᱡᱚ ᱡᱮᱢᱚᱱ ᱦᱟᱨᱟ ᱠᱟᱛᱮ ᱢᱚᱡᱽ ᱫᱟᱨᱮ ᱟᱨ ᱡᱮᱢᱚᱱ ᱚᱱᱟ ᱡᱚ ᱡᱮᱢᱚᱱ ᱟᱭᱢᱟ ᱡᱚ ᱦᱩᱭᱩᱜ, ᱛᱚᱵᱮ ᱛᱤᱨᱮ ᱩᱱᱤ ᱱᱚᱣᱠᱚᱨ, ᱩᱱᱤ ᱚᱠᱚᱭᱴᱟᱜ ᱨᱟᱡᱟ ᱞᱟᱹᱜᱤᱫ ᱠᱟᱹᱢᱤᱭᱮᱫ ᱠᱟᱱ, ᱩᱱᱤ ᱢᱟᱹᱞᱤᱠ ᱞᱟᱹᱜᱤᱫ ᱠᱟᱹᱢᱤᱭᱮᱫ ᱠᱟᱱ, ᱩᱱᱤ ᱛᱤᱨᱮ ᱚᱱᱟᱭ ᱨᱚᱦᱚᱭ ᱠᱮᱜᱼᱟ, ᱚᱱᱟ ᱛᱤᱨᱮ ᱦᱟᱨᱟ ᱵᱩᱨᱩᱭᱮᱱ, ᱚᱱᱟ ᱡᱩᱫᱤ ᱢᱚᱡᱽ ᱡᱚᱭᱮᱱ ᱠᱷᱟᱡ, ᱛᱚᱵᱮ ᱩᱱᱤ ᱨᱟᱡᱟ ᱫᱚᱭ ᱠᱩᱥᱤᱜᱼᱟ, ᱩᱱᱤ ᱢᱟᱹᱞᱤᱠ ᱫᱚᱭ ᱠᱩᱥᱤᱜᱼᱟ, ᱟᱨ ᱚᱱᱟ ᱢᱚᱡᱽ ᱠᱟᱹᱢᱤ ᱚᱠᱟᱨᱮ ᱚᱱᱟ ᱠᱩᱲᱟᱹᱭᱮ ᱧᱟᱢᱟ᱾ ᱟᱨ ᱡᱩᱫᱤ ᱚᱠᱚᱭᱴᱟᱜ ᱱᱚᱣᱠᱚᱨ ᱚᱠᱚᱭᱴᱟᱜ ᱵᱟᱭ ᱠᱟᱹᱢᱤ ᱟᱠᱟᱫ ᱢᱚᱡᱽ ᱛᱮ, ᱚᱠᱚᱭᱴᱟᱜ ᱚᱱᱟ ᱡᱚ ᱡᱩᱫᱤ ᱵᱟᱭ ᱦᱟᱨᱟ ᱵᱩᱨᱩ ᱟᱠᱟᱫ ᱠᱷᱟᱡ ᱤᱥᱥᱚᱨ ᱨᱮ, ᱚᱱᱟ ᱡᱚ ᱡᱩᱫᱤ ᱵᱟᱭ ᱡᱚ ᱦᱚᱪᱚ ᱟᱠᱟᱫ ᱠᱷᱟᱡ, ᱛᱚᱵᱮ ᱵᱟᱭ ᱫᱟᱨᱮ ᱦᱚᱪᱚ ᱠᱷᱟᱡ, ᱩᱱᱤ ᱱᱚᱣᱠᱚᱨ ᱫᱚ ᱩᱱᱤ ᱨᱟᱡᱟ ᱫᱚ ᱩᱱᱤ ᱞᱟᱜᱟᱭᱮᱭᱟ, ᱥᱮ ᱩᱱᱤ ᱱᱚᱣᱠᱚᱨ ᱞᱟᱹᱜᱤᱫ ᱩᱱᱤ ᱫᱚᱭ ᱚᱱᱟ ᱠᱟᱹᱢᱤ ᱠᱚ ᱩᱰᱩᱠ ᱠᱮᱭᱟ, ᱟᱭᱟᱜ ᱡᱟᱭᱜᱟ, ᱟᱭᱟᱜ ᱫᱤᱥᱚᱢ ᱚᱠᱟᱨᱮ ᱛᱟᱦᱮᱱ, ᱚᱸᱰᱮ ᱠᱷᱚᱱ ᱯᱟᱥᱮᱡ ᱵᱟᱭ ᱛᱟᱦᱮᱸ ᱦᱚᱪᱚᱭᱟ, ᱚᱸᱰᱮ ᱠᱷᱚᱱ ᱯᱟᱥᱮᱡ ᱩᱰᱩᱠ ᱠᱮᱭᱟ ᱥᱮ ᱩᱰᱩᱠ ᱜᱤᱰᱤ ᱠᱮᱭᱟ᱾ ᱛᱚ ᱵᱟᱵᱟ ᱠᱚ, ᱛᱮᱦᱮᱧ ᱟᱯᱮ ᱜᱤᱫᱽᱨᱟᱹ, ᱟᱯᱮ ᱦᱚᱸ ᱚᱱᱠᱟ ᱜᱮ, ᱡᱮ ᱤᱥᱥᱚᱨ ᱵᱟᱵᱟ ᱫᱚ ᱢᱤᱫᱴᱮᱱ ᱢᱟᱹᱞᱤᱠ ᱞᱮᱠᱟ ᱠᱟᱱᱟᱭ, ᱟᱨ ᱜᱤᱫᱽᱨᱟᱹ ᱠᱚᱫᱚ ᱢᱤᱫᱴᱮᱱ ᱫᱟᱱᱟ ᱞᱮᱠᱟ ᱠᱟᱱᱟ ᱠᱚ, ᱥᱮ ᱢᱤᱫᱴᱮᱱ ᱡᱚ ᱞᱮᱠᱟ ᱠᱟᱱᱟ ᱠᱚ, ᱡᱮ ᱟᱯᱮ ᱫᱟᱭᱤᱛᱛᱚ ᱯᱮ ᱮᱢ ᱦᱚᱪᱚ ᱠᱟᱱᱟ, ᱡᱮ ᱩᱱᱠᱩ ᱜᱤᱫᱽᱨᱟᱹ ᱠᱚ ᱟᱯᱮ ᱚᱠᱟ ᱴᱷᱮᱱ ᱯᱮ ᱨᱚᱦᱚᱭ ᱠᱚᱣᱟ, ᱟᱯᱮ ᱜᱤᱫᱽᱨᱟᱹ ᱪᱮᱫ ᱞᱮᱠᱟ ᱯᱮ ᱨᱚᱦᱚᱭ ᱠᱚᱣᱟ, ᱡᱮ ᱩᱱᱠᱩ ᱜᱤᱫᱽᱨᱟᱹ ᱫᱚ ᱤᱥᱥᱚᱨ ᱨᱮᱠᱚ ᱦᱟᱨᱟ ᱵᱩᱨᱩᱜ, ᱡᱮ ᱩᱱᱠᱩ ᱜᱤᱫᱽᱨᱟᱹ ᱫᱚ ᱤᱥᱥᱚᱨ ᱨᱮ ᱡᱮᱢᱚᱱ ᱠᱚ ᱡᱚᱜ᱾ ᱛᱮᱦᱮᱧ ᱪᱮᱫ ᱟᱯᱮ ᱵᱟᱵᱟ ᱠᱚ, ᱛᱮᱦᱮᱧ ᱚᱱᱟ ᱨᱚᱦᱚᱭ ᱞᱟᱦᱟᱨᱮ ᱪᱮᱫ ᱟᱯᱮ ᱚᱱᱟ ᱠᱟᱣᱩᱱᱥᱤᱞ, ᱚᱱᱟ ᱤᱱᱯᱷᱚᱨᱢᱮᱥᱚᱱ ᱥᱮ ᱟᱯᱮ ᱨᱮᱱ ᱤᱥᱥᱚᱨ ᱵᱟᱵᱟ ᱴᱷᱮᱱ ᱡᱟᱦᱟᱱᱟᱜ ᱠᱩᱠᱞᱤ ᱯᱮ ᱦᱟᱛᱟᱣ ᱠᱟᱜᱼᱟ, ᱪᱮ ᱯᱮ ᱠᱩᱞᱤ ᱠᱮᱫᱮᱭᱟ ᱥᱮ ᱵᱟᱝ, ᱡᱮ ᱚᱠᱟ ᱴᱷᱮᱱ ᱤᱧ ᱨᱚᱦᱚᱭ ᱞᱮᱠᱷᱟᱡ, ᱡᱮ ᱪᱮᱫ ᱞᱮᱠᱟᱧ ᱨᱚᱦᱚᱭ ᱞᱮᱠᱷᱟᱡ, ᱡᱮ ᱪᱮᱫ ᱥᱟᱨᱤᱧ ᱮᱢ ᱞᱮᱠᱷᱟᱡ ᱡᱮ ᱚᱱᱟ ᱦᱟᱨᱟ ᱵᱩᱨᱩᱜᱼᱟ, ᱡᱮ ᱪᱮᱫ ᱥᱟᱨᱤᱧ ᱮᱢ ᱞᱮᱠᱷᱟᱡ ᱚᱱᱟ ᱢᱚᱡᱽ ᱡᱚᱜᱼᱟ, ᱪᱮᱫ ᱥᱟᱨᱤᱧ ᱮᱢ ᱞᱮᱠᱷᱟᱡ ᱡᱮ ᱚᱱᱟ ᱢᱚᱡᱽ ᱫᱟᱨᱮᱜᱼᱟ? ᱪᱮᱫ ᱯᱮ ᱠᱩᱞᱤ ᱠᱮᱫᱮᱭᱟ? ᱟᱨ ᱛᱮᱦᱮᱧ ᱚᱱᱟ ᱤᱭᱟᱹᱛᱮ ᱟᱫᱚᱢ ᱠᱚ ᱵᱟᱵᱟ ᱦᱚᱲ ᱫᱚ ᱤᱥᱥᱚᱨ ᱴᱷᱮᱱ ᱫᱟᱲᱮ ᱵᱟᱠᱚ ᱦᱟᱛᱟᱣ ᱮᱫᱟ, ᱤᱥᱥᱚᱨ ᱵᱟᱠᱚ ᱠᱚᱭᱮ ᱠᱟᱱᱟ ᱡᱮ ᱪᱮᱫ ᱪᱤᱠᱟᱹᱭ ᱦᱩᱭᱩᱜ ᱢᱮᱱᱛᱮ, ᱡᱮ ᱚᱠᱟ ᱞᱮᱠᱟᱧ ᱨᱚᱦᱚᱭᱟ, ᱡᱮ ᱪᱮᱫ ᱥᱟᱨᱤᱧ ᱮᱢᱟ, ᱚᱱᱟ ᱠᱚ ᱵᱟᱠᱚ ᱠᱩᱞᱤᱭᱮᱫᱟ᱾ ᱟᱨ ᱚᱱᱟᱛᱮ ᱥᱚᱥᱚᱨ ᱠᱟᱛᱷᱟ ᱨᱮᱭᱟᱜ ᱥᱟᱨ ᱮᱢ ᱵᱟᱹᱜᱤ ᱛᱮ ᱩᱱᱠᱩ ᱫᱚ ᱫᱷᱟᱹᱨᱛᱤ ᱨᱮᱭᱟᱜ ᱵᱟᱹᱲᱤᱡᱟᱜ ᱥᱟᱨ ᱠᱚᱠᱚ ᱮᱢᱟ ᱠᱚ ᱠᱟᱱᱟ᱾ ᱟᱨ ᱚᱱᱟ ᱤᱭᱟᱹᱛᱮ ᱚᱱᱟ ᱵᱟᱹᱲᱤᱡᱟᱜ ᱥᱟᱨ ᱛᱮ ᱚᱱᱟ ᱡᱚ, ᱚᱱᱟ ᱤᱥᱥᱚᱨ ᱥᱮᱫ ᱠᱚ ᱮᱢ ᱦᱚᱪᱚ ᱠᱟᱱ, ᱩᱱᱠᱩ ᱫᱚ ᱢᱚᱱ ᱥᱮᱫ ᱛᱮ ᱩᱱᱠᱩ ᱫᱚᱠᱚ ᱱᱚᱥᱴᱚᱜ ᱠᱟᱱᱟ᱾ ᱩᱱᱠᱩ ᱫᱚ ᱥᱮᱨᱢᱟ ᱪᱟᱞᱟᱜ ᱰᱟᱦᱟᱨ ᱦᱚᱸ ᱵᱟᱠᱚ ᱥᱮᱴᱮᱨ ᱮᱫᱟ, ᱩᱱᱠᱩ ᱛᱟᱞᱟ ᱰᱟᱦᱟᱨ ᱨᱮ ᱦᱟᱨᱟ ᱵᱟᱠᱚ ᱦᱟᱨᱟᱜ ᱠᱟᱱᱟ, ᱩᱱᱠᱩ ᱛᱟᱞᱟ ᱨᱮᱠᱚ ᱱᱚᱥᱴᱚᱜ ᱠᱟᱱᱟ᱾ ᱛᱮᱦᱮᱧ ᱵᱟᱵᱟ ᱠᱚ, ᱜᱤᱫᱽᱨᱟᱹ ᱫᱚ ᱟᱹᱰᱤ ᱢᱟᱨᱟᱝ ᱫᱟᱭᱤᱛᱛᱚ ᱠᱟᱱᱟ ᱠᱚ ᱟᱯᱮᱭᱟᱜ ᱦᱟᱛ ᱨᱮ ᱥᱮ ᱟᱯᱮᱭᱟᱜ ᱛᱤ ᱨᱮ᱾ ᱫᱩᱠ ᱨᱮᱭᱟᱜ ᱠᱟᱛᱷᱟ, ᱛᱮᱦᱮᱧ ᱵᱟᱵᱟ ᱠᱚᱫᱚ ᱥᱯᱮᱥᱟᱞ ᱟᱹᱛᱩ ᱴᱚᱞᱟ ᱨᱮ ᱧᱮᱞ ᱠᱟᱜ ᱠᱚᱣᱟᱧ, ᱦᱟᱺᱰᱤ ᱯᱟᱹᱣᱨᱟᱹ ᱠᱚ ᱧᱩᱭᱟ, ᱛᱤᱨᱮ ᱴᱟᱠᱟ ᱯᱚᱭᱥᱟ ᱪᱟᱵᱟᱜ ᱛᱟᱠᱚ, ᱜᱷᱟᱨᱚᱸᱡᱽ ᱨᱮᱠᱚ ᱦᱤᱡᱩᱜᱼᱟ, ᱫᱟᱨ ᱫᱩᱨ ᱠᱚ, ᱟᱠᱚᱨᱮᱱ ᱚᱲᱟᱜ ᱦᱚᱲ ᱠᱚ, ᱟᱠᱚᱨᱮᱱ ᱵᱟᱹᱦᱩ ᱠᱚ ᱥᱮ ᱜᱤᱫᱽᱨᱟᱹ ᱠᱚ ᱫᱟᱞ ᱠᱚᱣᱟ, ᱴᱟᱠᱟ ᱯᱚᱭᱥᱟ ᱠᱚ ᱠᱚᱭ ᱠᱚᱣᱟ, ᱴᱟᱠᱟ ᱯᱚᱭᱥᱟ ᱵᱟᱹᱱᱩᱜ ᱠᱷᱟᱡ ᱪᱟᱣᱞᱮ ᱠᱚᱠᱚ ᱟᱹᱠᱷᱨᱤᱧᱟ, ᱪᱮᱫ ᱠᱚ ᱢᱮᱱᱟᱜᱼᱟ ᱡᱚᱛᱚ ᱠᱚ ᱟᱹᱠᱷᱨᱤᱧᱟ, ᱟᱨ ᱠᱚ ᱪᱟᱞᱟᱜᱼᱟ ᱦᱟᱺᱰᱤ ᱫᱚᱠᱟᱱ ᱨᱮ ᱦᱟᱺᱰᱤ ᱠᱚ ᱧᱩᱭᱟ᱾ ᱢᱮᱱᱠᱷᱟᱱ ᱱᱤᱝᱠᱟᱱ ᱵᱟᱵᱟ ᱠᱚᱫᱚ ᱤᱥᱥᱚᱨ ᱥᱮᱫ ᱠᱚ ᱥᱟᱨᱟᱯ ᱜᱮᱭᱟ ᱩᱱᱠᱩ ᱪᱮᱛᱟᱱ ᱨᱮᱫᱚ᱾ ᱩᱱᱠᱩ ᱨᱮᱫᱚ ᱴᱷᱟᱹᱭ ᱵᱟᱹᱱᱩᱜᱼᱟ᱾ ᱮᱱᱛᱮ ᱩᱱᱠᱩ ᱫᱚ ᱤᱥᱥᱚᱨ ᱵᱟᱵᱟ ᱫᱚ ᱜᱤᱫᱽᱨᱟᱹᱭ ᱮᱢ ᱠᱟᱜ ᱠᱚᱣᱟ, ᱤᱥᱥᱚᱨ ᱵᱟᱵᱟ ᱫᱚ ᱩᱱᱠᱩ ᱟᱭᱳ ᱦᱚᱲᱮ ᱮᱢ ᱠᱟᱜ ᱠᱚᱣᱟ, ᱡᱮ ᱱᱩᱠᱩ ᱟᱭᱳ ᱦᱚᱲ ᱠᱚ, ᱩᱱᱠᱩ ᱜᱤᱫᱽᱨᱟᱹ ᱠᱚ ᱡᱮᱢᱚᱱ ᱥᱮᱨᱢᱟ ᱨᱟᱡᱽ ᱥᱮᱴᱮᱨ ᱠᱚ, ᱩᱱᱠᱩ ᱜᱤᱫᱽᱨᱟᱹ ᱠᱚ, ᱩᱱᱠᱩ ᱟᱭᱳ ᱦᱚᱲ ᱠᱚ ᱡᱮᱢᱚᱱ ᱥᱮᱨᱢᱟ ᱨᱟᱡᱽ ᱞᱟᱹᱜᱤᱫ ᱡᱮᱢᱚᱱ ᱥᱟᱯᱲᱟᱣ ᱠᱚ, ᱢᱮᱱᱠᱷᱟᱱ ᱩᱱᱤ ᱫᱚ ᱥᱮᱨᱢᱟ ᱨᱟᱡᱽ ᱥᱟᱯᱲᱟᱣ ᱠᱚᱫᱚ ᱩᱱᱤ ᱫᱟᱞᱮᱫ ᱠᱚᱣᱟ, ᱩᱱᱠᱩ ᱫᱚ ᱱᱚᱥᱴᱚᱭᱮᱫ ᱠᱚᱣᱟᱭ, ᱩᱱᱠᱩ ᱫᱚ ᱫᱩᱠ ᱮ ᱮᱢᱟ ᱠᱚ ᱠᱟᱱᱟ᱾ ᱛᱮᱦᱮᱧ ᱜᱤᱫᱽᱨᱟᱹ ᱠᱚ ᱢᱤᱫᱴᱮᱱ ᱤᱥᱥᱚᱨ ᱨᱮᱱ ᱥᱮ ᱠᱚ ᱢᱤᱫᱴᱮᱱ ᱫᱟᱭᱤᱛᱛᱚ ᱠᱟᱱᱟ ᱠᱚ᱾ ᱟᱨ ᱛᱮᱦᱮᱧ ᱟᱫᱚᱢ ᱠᱚ ᱵᱟᱵᱟ ᱦᱚᱲ ᱫᱚᱧ ᱧᱮᱞ ᱠᱟᱜ ᱠᱚᱣᱟ, ᱟᱹᱰᱤ ᱛᱮᱫ ᱠᱚ ᱡᱚᱛᱚᱱ ᱠᱚᱣᱟ ᱜᱤᱫᱽᱨᱟᱹ, ᱡᱟᱱᱟᱢ ᱠᱷᱚᱱ ᱠᱚ ᱡᱚᱛᱚᱱ ᱠᱚᱣᱟ, ᱥᱚᱥᱛᱚᱨ ᱯᱟᱲᱦᱟᱣ ᱠᱚ ᱪᱮᱫ ᱠᱚᱣᱟ, ᱠᱚᱭ ᱡᱚᱝ ᱠᱚ ᱪᱮᱫ ᱠᱚᱣᱟ᱾ ᱪᱮᱫᱟᱜ ᱮᱱᱛᱮᱫ ᱯᱟᱹᱦᱤᱞ ᱨᱮᱜᱮ ᱟᱡ ᱩᱱᱤ ᱵᱟᱵᱟ ᱫᱚ ᱤᱥᱥᱚᱨ ᱴᱷᱮᱱ ᱠᱷᱚᱱ ᱫᱟᱲᱮ ᱦᱟᱛᱟᱣ ᱠᱟᱜᱼᱟ᱾ ᱤᱥᱥᱚᱨᱮ ᱠᱚᱭ ᱠᱮᱫᱟ ᱡᱮ ᱪᱮᱫ ᱤᱧ ᱪᱤᱠᱟᱹᱭᱟ, ᱡᱮ ᱪᱮᱫ ᱞᱮᱠᱟᱛᱮ ᱩᱱᱤ ᱜᱤᱫᱽᱨᱟᱹ ᱤᱧ ᱦᱟᱨᱟ ᱵᱩᱨᱩᱭᱟ ᱟᱢ ᱨᱮ᱾ ᱴᱷᱤᱠ ᱱᱤᱝᱠᱟ ᱜᱮ ᱜᱤᱫᱽᱨᱟᱹ ᱠᱚ ᱞᱟᱹᱜᱤᱫ ᱦᱚᱸ ᱟᱯᱮᱨᱮᱱ ᱵᱟᱵᱟ ᱠᱚᱫᱚ, ᱟᱫᱚᱢ ᱠᱚᱫᱚ ᱟᱯᱮ ᱫᱚ ᱡᱟᱱᱟᱢ ᱥᱟᱶᱛᱮ ᱟᱯᱮ ᱫᱚ ᱜᱚᱜᱚ ᱟᱯᱮᱨᱮᱱ ᱵᱟᱵᱟ ᱫᱚᱠᱚ ᱡᱚᱛᱚᱱᱮᱫ ᱯᱮᱭᱟ᱾ ᱟᱭᱳ ᱛᱤᱨᱮ ᱟᱯᱮ ᱛᱤᱨᱮᱯᱮ ᱡᱟᱱᱟᱢᱚᱜ ᱠᱟᱱ, ᱟᱭᱳ ᱛᱤᱨᱮ ᱜᱚᱜᱚ ᱠᱚᱠᱚ ᱡᱟᱹᱯᱤᱫᱮᱫ ᱠᱟᱱ, ᱟᱯᱮ ᱜᱤᱫᱽᱨᱟᱹ ᱫᱚ ᱜᱚᱜᱚ ᱟᱯᱮᱨᱮᱱ ᱵᱟᱵᱟᱣᱟᱜ ᱛᱤᱨᱮ ᱟᱯᱮ ᱫᱚᱯᱮ ᱛᱟᱦᱮᱱ ᱠᱟᱱᱟ, ᱟᱯᱮ ᱫᱚ ᱚᱸᱰᱮ ᱯᱮ ᱜᱤᱛᱤᱡᱚᱜ ᱠᱟᱱᱟ, ᱟᱨᱟᱢ ᱛᱮ ᱟᱯᱮ ᱫᱚ ᱯᱮ ᱦᱟᱹᱢᱵᱩᱫ ᱦᱚᱪᱚᱜ ᱠᱟᱱᱟ ᱟᱯᱮᱭᱟᱜ ᱵᱟᱵᱟᱣᱟᱜ ᱛᱤᱨᱮ᱾ ᱟᱨ ᱜᱚᱜᱚ ᱫᱚᱠᱚ ᱡᱟᱹᱯᱤᱫ ᱫᱟ, ᱟᱨᱟᱢ ᱠᱚ ᱟᱹᱭᱠᱟᱹᱣ ᱫᱟ, ᱡᱮᱢᱚᱱ ᱟᱠᱚᱣᱟᱜ ᱦᱚᱲᱢᱚ ᱡᱮᱢᱚᱱ ᱢᱚᱡᱽ ᱛᱟᱦᱮᱱ, ᱡᱮᱢᱚᱱ ᱟᱨᱦᱚᱸ ᱮᱴᱟᱜ ᱫᱤᱱ ᱡᱮᱢᱚᱱ ᱟᱨ ᱠᱚ ᱠᱟᱹᱢᱤ ᱫᱟᱲᱮᱭᱟᱜ᱾ ᱵᱟᱵᱟ ᱠᱚᱫᱚ ᱫᱩᱫᱲᱩᱢ ᱠᱚᱣᱟ, ᱥᱚᱢᱚᱭ ᱨᱮ ᱢᱮᱫ ᱠᱚ ᱦᱩᱛᱩᱢᱚᱜᱼᱟ ᱫᱟᱜ ᱛᱮ, ᱫᱩᱫᱲᱩᱢ ᱠᱚᱣᱟ, ᱥᱤᱠᱲᱤᱡ ᱠᱚ ᱜᱮᱨ ᱠᱚᱣᱟ᱾ ᱢᱮᱱᱠᱷᱟᱱ ᱚᱱᱟ ᱠᱚ ᱦᱟᱹᱥᱩ ᱥᱟᱦᱟᱣ ᱠᱟᱛᱮ, ᱚᱱᱟ ᱠᱚ ᱫᱩᱠ ᱥᱟᱦᱟᱣ ᱠᱟᱛᱮ ᱟᱯᱮ ᱠᱚ ᱦᱚᱵᱚᱨ ᱦᱟᱨᱟ ᱠᱮᱫ ᱯᱮᱭᱟ, ᱟᱯᱮ ᱠᱚ ᱡᱚᱛᱚᱱ ᱠᱮᱫ ᱯᱮᱭᱟ᱾ ᱟᱨ ᱟᱯᱮ ᱚᱱᱟ ᱢᱚᱛᱚᱡ ᱫᱚ ᱵᱟᱝ, ᱥᱠᱩᱞ ᱠᱚ ᱠᱩᱞᱮᱫ ᱯᱮᱭᱟ, ᱟᱯᱮ ᱢᱚᱛᱚᱡ ᱫᱚ ᱵᱟᱝ, ᱢᱮᱱᱠᱷᱟᱱ ᱟᱠᱚ ᱠᱚ ᱪᱟᱞᱟᱜ ᱠᱟᱱᱟ᱾ ᱚᱠᱚᱭᱴᱟᱜ ᱴᱟᱠᱟ ᱯᱚᱭᱥᱟ, ᱩᱱᱤ ᱥᱟᱭᱠᱮᱞᱮ ᱪᱟᱞᱟᱣ ᱤᱫᱤᱭᱟ, ᱟᱨ ᱥᱟᱭᱠᱮᱞ ᱛᱮ ᱤᱫᱤ ᱦᱚᱴᱚ ᱠᱟᱜ ᱠᱟᱱᱟᱭ ᱥᱠᱩᱞ᱾ ᱥᱚᱢᱚᱭ ᱨᱮ ᱴᱨᱟᱯᱷᱤᱠ ᱡᱟᱢ ᱠᱚ ᱛᱟᱦᱮᱱᱟ, ᱥᱚᱢᱚᱭ ᱨᱮ ᱥᱟᱭᱠᱮᱞ ᱯᱟᱢᱪᱟᱨ ᱠᱚ ᱪᱟᱵᱟᱜᱼᱟ ᱛᱟᱞᱟ ᱰᱟᱦᱟᱨ ᱠᱚᱨᱮ᱾ ᱛᱤᱨᱮ ᱥᱠᱩᱞ ᱵᱚᱱ ᱥᱮᱴᱮᱨᱮᱫ ᱠᱟᱱ, ᱫᱮᱨᱤ ᱯᱮ ᱥᱮᱴᱮᱨᱮᱫ ᱠᱟᱱ, ᱟᱯᱮᱨᱮᱱ ᱵᱟᱵᱟ ᱫᱚ ᱢᱟᱦᱟᱥᱚᱭ ᱥᱮ ᱯᱨᱤᱱᱥᱤᱯᱟᱞ ᱴᱷᱮᱱ ᱩᱱᱠᱩ ᱫᱚ ᱤᱠᱟᱹ ᱠᱚ ᱠᱚᱭ ᱫᱟ ᱡᱮ ᱪᱮᱫᱟᱜ ᱯᱮ ᱛᱟᱭᱱᱚᱢ ᱯᱮ ᱦᱮᱡ ᱮᱱᱟ, ᱟᱠᱚᱣᱟᱜ ᱵᱷᱩᱞ ᱠᱚ ᱦᱟᱥᱟᱵ ᱫᱟ, ᱟᱯᱮᱭᱟᱜ ᱫᱚ ᱵᱟᱝ᱾ ᱟᱨ ᱥᱚᱢᱚᱭ ᱟᱫᱚᱢ ᱠᱚᱫᱚ ᱴᱟᱠᱟ ᱯᱚᱭᱥᱟ ᱵᱟᱝ ᱛᱟᱦᱮᱱ ᱛᱮ, ᱥᱟᱦᱟᱱ ᱠᱚ ᱟᱹᱠᱷᱨᱤᱧ ᱟᱹᱠᱷᱨᱤᱧ ᱛᱮ, ᱮᱴᱟᱜ ᱦᱚᱲᱟᱜ ᱵᱟᱹᱭᱦᱟᱹᱲ ᱨᱮ ᱠᱟᱹᱢᱤ ᱠᱟᱹᱢᱤ ᱛᱮ ᱴᱟᱠᱟ ᱯᱚᱭᱥᱟ ᱠᱚ ᱠᱟᱢᱟᱣ ᱫᱟ ᱟᱨ ᱟᱯᱮ ᱥᱠᱩᱞ ᱠᱚ ᱠᱩᱞᱮᱫ ᱯᱮᱭᱟ᱾ ᱛᱮᱦᱮᱧ ᱟᱯᱮ ᱩᱱᱠᱩ ᱵᱟᱵᱟ ᱫᱟᱭᱟ ᱠᱚ ᱦᱩᱭᱩᱜ ᱛᱟᱯᱮᱭᱟ, ᱩᱱᱠᱩ ᱜᱚᱲᱚ ᱠᱚ ᱦᱩᱭᱩᱜ ᱛᱟᱯᱮᱭᱟ, ᱩᱱᱠᱩᱣᱟᱜ ᱦᱩᱠᱩᱢ ᱟᱸᱡᱚᱢ ᱦᱩᱭᱩᱜ ᱛᱟᱯᱮᱭᱟ᱾ ᱟᱨ ᱯᱮ ᱦᱟᱨᱟ ᱵᱩᱨᱩᱜ ᱠᱟᱱ ᱥᱠᱩᱞ ᱚᱠᱛᱮ ᱴᱟᱠᱟ ᱯᱚᱭᱥᱟ, ᱠᱚᱞᱚᱢ, ᱯᱮᱱᱥᱤᱞ ᱡᱚᱛᱚ ᱠᱚ ᱮᱢᱟ ᱯᱮ ᱠᱟᱱᱟ᱾ ᱟᱨ ᱢᱳᱵᱟᱭᱤᱞ ᱠᱚ ᱡᱚᱛᱚ ᱠᱚ ᱮᱢᱟ ᱯᱮ ᱠᱟᱱᱟ, ᱠᱚᱞᱮᱡᱽ ᱚᱠᱛᱮ ᱞᱮᱯᱴᱚᱯ ᱠᱚ ᱡᱚᱛᱚ ᱠᱚ ᱮᱢᱟ ᱯᱮ ᱠᱟᱱᱟ, ᱵᱟᱭᱤᱠ ᱠᱚ ᱡᱚᱛᱚ᱾ ᱟᱠᱚᱣᱟᱜ ᱢᱚᱡᱽ ᱠᱤᱪᱨᱤᱡ ᱵᱟᱠᱚ ᱧᱟᱢᱮᱫ ᱨᱮᱦᱚᱸ, ᱟᱯᱮ ᱞᱟᱹᱜᱤᱫ ᱢᱚᱡᱽ ᱠᱤᱪᱨᱤᱡ ᱠᱟᱱᱟ᱾ ᱟᱠᱚ ᱞᱟᱹᱜᱤᱫ ᱢᱚᱡᱽ ᱪᱟᱹᱴᱠᱤ ᱵᱟᱠᱚ ᱧᱟᱢᱮᱫ ᱨᱮᱦᱚᱸ, ᱟᱯᱮ ᱞᱟᱹᱜᱤᱫ ᱢᱚᱡᱽ ᱪᱟᱹᱴᱠᱤ ᱯᱮ ᱧᱟᱢ ᱮᱫᱟ᱾ ᱢᱚᱡᱽ ᱡᱩᱛᱟᱹ ᱵᱟᱠᱚ ᱧᱟᱢᱮᱫ ᱨᱮᱦᱚᱸ, ᱟᱯᱮ ᱞᱟᱹᱜᱤᱫ ᱢᱚᱡᱽ ᱡᱩᱛᱟᱹ᱾ ᱛᱮᱦᱮᱧ ᱟᱯᱮ ᱪᱮᱫ ᱩᱱᱠᱩ ᱵᱟᱵᱟ ᱯᱮ ᱡᱚᱛᱚᱱᱮᱫ ᱠᱚᱣᱟ? ᱪᱮᱫ ᱩᱱᱠᱩᱣᱟᱜ ᱵᱟᱵᱟ ᱦᱩᱠᱩᱢ ᱯᱮ ᱟᱸᱡᱚᱢ ᱮᱫᱟ? ᱟᱨ ᱢᱩᱪᱟᱹᱫ ᱨᱮ ᱫᱩᱠ ᱨᱮᱭᱟᱜ ᱠᱟᱛᱷᱟ ᱫᱚ, ᱟᱭᱢᱟ ᱦᱚᱲ ᱫᱚ ᱤᱥᱚᱨ ᱠᱚ ᱦᱤᱲᱤᱧ ᱤᱫᱤᱭᱟ᱾ ᱤᱥᱚᱨ ᱵᱚᱫᱚᱞ ᱨᱮ ᱢᱤᱫ ᱵᱟᱵᱟ ᱞᱮᱠᱟ ᱠᱟᱱᱟᱭ᱾ ᱥᱮ ᱜᱤᱫᱽᱨᱟᱹ ᱠᱚ ᱟᱵᱚᱨᱮᱱ ᱵᱟᱵᱟ, ᱩᱱᱠᱩ ᱠᱷᱟᱹᱛᱤᱨ ᱛᱮ ᱛᱮᱦᱮᱧ ᱟᱵᱚ ᱱᱟᱨᱥ, ᱰᱚᱠᱴᱚᱨ ᱵᱚᱱ ᱦᱩᱭ ᱠᱟᱱᱟ᱾ ᱟᱵᱚᱨᱮᱱ ᱵᱟᱵᱟ ᱠᱷᱟᱹᱛᱤᱨ ᱛᱮ ᱛᱮᱦᱮᱧ ᱟᱵᱚ ᱪᱮᱪᱮᱫ ᱫᱟᱹᱭ ᱢᱟᱦᱟᱥᱚᱭ ᱠᱚᱵᱚᱱ ᱦᱩᱭ ᱠᱟᱱᱟ᱾ ᱟᱵᱚ ᱵᱤᱞᱰᱤᱝ ᱨᱮᱵᱚᱱ ᱛᱟᱦᱮᱸ, ᱟᱵᱚ ᱴᱷᱮᱱ ᱜᱟᱹᱰᱤ ᱢᱮᱱᱟᱜᱼᱟ, ᱜᱟᱹᱰᱤ ᱛᱮᱵᱚᱱ ᱪᱟᱞᱟᱜ ᱠᱟᱱᱟ᱾ ᱟᱨ ᱢᱮᱱᱠᱷᱟᱱ ᱛᱮᱦᱮᱧ ᱪᱮᱫ ᱟᱢ ᱩᱱᱠᱩ ᱵᱟᱵᱟ ᱟᱢᱟᱜ ᱜᱟᱹᱰᱤ ᱨᱮᱢ ᱫᱮᱡ ᱠᱟᱜ ᱠᱚᱣᱟ? ᱛᱮᱦᱮᱧ ᱩᱱᱠᱩ ᱵᱟᱵᱟ ᱟᱢᱟᱜ ᱯᱷᱞᱮᱴ ᱨᱮ ᱥᱮ ᱵᱤᱞᱰᱤᱝ ᱨᱮᱢ ᱟᱹᱜᱩ ᱠᱟᱜ ᱠᱚᱣᱟ, ᱥᱮ ᱟᱢᱟᱜ ᱚᱲᱟᱜ ᱨᱮ, ᱥᱮ ᱟᱢᱟᱜ ᱟᱴᱮᱫ ᱨᱮᱢ ᱜᱤᱛᱤᱡ ᱦᱚᱪᱚ ᱠᱟᱜ ᱠᱚᱣᱟ, ᱥᱮ ᱟᱢᱟᱜ ᱛᱤ ᱛᱮ ᱫᱟᱠᱟᱢ ᱮᱢ ᱠᱟᱜ ᱠᱚᱣᱟ ᱥᱮ ᱵᱟᱝ? ᱛᱮᱦᱮᱧ ᱦᱩᱫᱤᱥ ᱵᱚᱱ ᱜᱤᱫᱽᱨᱟᱹ ᱠᱚ᱾ ᱥᱚᱥᱛᱚ ᱨᱮ ᱢᱮᱱᱫᱟ, ᱮᱯᱤᱥᱤ ᱯᱩᱛᱷᱤ ᱵᱚᱱ ᱧᱮᱞ ᱠᱷᱟᱡ 6 ᱦᱟᱹᱴᱤᱧ ᱨᱮ 1 ᱨᱮ ᱢᱮᱱᱫᱟ ᱡᱮ, ᱜᱤᱫᱽᱨᱟᱹ ᱠᱚ ᱮᱸᱜᱟ ᱟᱯᱩᱢ ᱜᱟᱱᱟᱣ ᱠᱚᱯᱮ᱾ ᱵᱟᱵᱟ ᱦᱚᱸ ᱟᱵᱚᱨᱮᱱ ᱮᱸᱜᱟ ᱟᱯᱩ ᱠᱟᱱᱟ ᱠᱚ᱾ ᱜᱤᱫᱽᱨᱟᱹ ᱠᱚ ᱩᱱᱠᱩ ᱦᱚᱸ ᱟᱵᱚ ᱜᱟᱱᱟᱣ ᱠᱚ ᱦᱩᱭᱩᱜ ᱛᱟᱵᱚᱱᱟ, ᱩᱱᱠᱩᱣᱟᱜ ᱦᱩᱠᱩᱢ ᱟᱸᱡᱚᱢ ᱦᱩᱭᱩᱜ ᱛᱟᱵᱚᱱᱟ᱾ ᱡᱩᱫᱤ ᱟᱵᱚ ᱱᱩᱠᱩᱣᱟᱜ ᱦᱩᱠᱩᱢ ᱵᱟᱵᱚᱱ ᱟᱸᱡᱚᱢ ᱠᱷᱟᱡ, ᱥᱮᱨᱢᱟ ᱨᱮᱱ ᱵᱟᱵᱟᱣᱟᱜ ᱦᱩᱠᱩᱢ ᱫᱚ ᱪᱮᱫ ᱞᱮᱠᱟ ᱵᱚᱱ ᱟᱸᱡᱚᱢᱟ? ᱚᱠᱚᱭ ᱵᱚᱱ ᱵᱟᱰᱟᱭ ᱠᱮᱫᱮ? ᱩᱱᱤᱭᱟᱜ ᱦᱩᱠᱩᱢ ᱵᱟᱵᱚᱱ ᱟᱸᱡᱚᱢ ᱠᱷᱟᱡ, ᱟᱵᱚᱨᱮᱱ ᱥᱮᱨᱢᱟ ᱵᱟᱵᱟᱣᱟᱜ ᱦᱩᱠᱩᱢ ᱪᱮᱫ ᱞᱮᱠᱟ ᱵᱚᱱ ᱟᱸᱡᱚᱢᱟ? ᱛᱚ ᱛᱮᱦᱮᱧ ᱢᱩᱪᱟᱹᱫ ᱨᱮ ᱱᱚᱣᱟ ᱜᱤᱧ ᱢᱮᱱᱟ ᱡᱮ ᱜᱤᱫᱽᱨᱟᱹ ᱠᱚ, ᱟᱵᱚᱨᱮᱱ ᱵᱟᱵᱟ ᱫᱚ ᱢᱤᱫᱴᱮᱡ ᱤᱥᱥᱚᱨ ᱠᱚ ᱢᱤᱫ ᱫᱟᱭᱤᱛᱛᱚ ᱠᱟᱱᱟ ᱠᱚ᱾ ᱩᱱᱠᱩᱣᱟᱜ ᱦᱩᱠᱩᱢ ᱵᱚᱱ ᱟᱸᱡᱚᱢ, ᱟᱨ ᱵᱟᱵᱟ ᱠᱚ ᱟᱵᱚᱨᱮᱱ ᱜᱤᱫᱽᱨᱟᱹ ᱡᱮᱢᱚᱱ ᱤᱥᱥᱚᱨ ᱵᱚᱱ ᱦᱟᱨᱟ ᱵᱩᱨᱩ ᱠᱚ, ᱤᱥᱥᱚᱨ ᱴᱷᱮᱱ ᱠᱷᱚᱱ ᱟᱵᱚ ᱢᱤᱫᱴᱮᱡ ᱠᱩᱠᱞᱤ ᱵᱚᱱ ᱦᱟᱛᱟᱣ, ᱤᱥᱥᱚᱨ ᱟᱵᱚ ᱵᱚᱱ ᱠᱩᱞᱤ ᱡᱮ ᱪᱮᱫ ᱞᱮᱠᱟ ᱤᱥᱥᱚᱨ ᱟᱵᱚ ᱜᱤᱫᱽᱨᱟᱹ ᱡᱮᱢᱚᱱ ᱤᱥᱥᱚᱨ ᱵᱚᱱ ᱦᱟᱨᱟ ᱵᱩᱨᱩᱭ᱾ ᱛᱚ ᱱᱚᱣᱟ ᱜᱤᱧ ᱢᱮᱱᱟ, ᱥᱮᱨᱮᱧ ᱠᱚ ᱯᱩᱛᱷᱤ 103 ᱨᱮᱭᱟᱜ 13 ᱨᱮ ᱢᱮᱱᱫᱟ ᱡᱮ, ᱪᱮᱫ ᱞᱮᱠᱟ ᱫᱷᱟᱹᱨᱛᱤ ᱨᱮᱱ ᱵᱟᱵᱟ ᱟᱡ ᱨᱮᱱ ᱜᱤᱫᱽᱨᱟᱹᱭ ᱫᱩᱞᱟᱹᱲ, ᱚᱱᱠᱟ ᱜᱮ ᱥᱮᱨᱢᱟ ᱨᱮᱱ ᱵᱟᱵᱟ ᱦᱚᱸ ᱟᱵᱚ ᱫᱷᱟᱹᱨᱛᱤ ᱨᱮᱱ ᱠᱚ ᱫᱩᱞᱟᱹᱲ ᱵᱚᱱᱟ᱾ ᱛᱮᱦᱮᱧ ᱫᱷᱟᱹᱨᱛᱤ ᱨᱮᱱ ᱛᱤᱱᱟᱹᱜ ᱫᱩᱠ ᱛᱮ ᱢᱮᱱᱟᱜ ᱵᱚᱱ, ᱤᱥᱥᱚᱨ ᱴᱷᱮᱱ ᱵᱚᱱ ᱦᱤᱡᱩᱜ ᱢᱟ, ᱤᱥᱥᱚᱨ ᱵᱚᱱ ᱠᱚᱭᱮ ᱢᱟ, ᱩᱱᱤ ᱥᱩᱠ ᱮ ᱮᱢᱟ ᱵᱚᱱᱟ᱾ ᱟᱵᱚ ᱛᱤᱱᱟᱹᱜ ᱛᱟᱠᱞᱤᱯ ᱛᱮ ᱢᱮᱱᱟᱜ ᱵᱚᱱ, ᱩᱱᱤ ᱟᱵᱚ ᱥᱩᱠ ᱮ ᱮᱢᱟ ᱵᱚᱱᱟ᱾ ᱛᱤᱱᱟᱹᱜ ᱨᱩᱣᱟᱹ ᱦᱟᱹᱥᱩ ᱨᱮ ᱢᱮᱱᱟᱜ ᱵᱚᱱ, ᱩᱱᱤ ᱟᱵᱚᱭ ᱵᱩᱜᱤ ᱵᱚᱱᱟ᱾ ᱫᱩᱠ ᱛᱟᱞᱟ ᱨᱮ ᱢᱮᱱᱟᱜ ᱵᱚᱱ, ᱦᱟᱨᱠᱮᱛ ᱥᱟᱥᱮᱛ ᱨᱮ ᱢᱮᱱᱟᱜ ᱵᱚᱱ, ᱵᱟᱹᱲᱤᱡ ᱫᱚᱥᱟ ᱨᱮ ᱢᱮᱱᱟᱜ ᱵᱚᱱ, ᱤᱥᱥᱚᱨ ᱵᱟᱵᱟ, ᱟᱵᱚᱨᱮᱱ ᱥᱮᱨᱢᱟ ᱵᱟᱵᱟ, ᱚᱠᱚᱭ ᱫᱷᱟᱹᱨᱛᱤ ᱵᱮᱱᱟᱣ ᱠᱟᱜ, ᱚᱠᱚᱭ ᱟᱢᱮ ᱥᱤᱨᱡᱟᱹᱣ ᱠᱟᱜ ᱢᱮ, ᱩᱱᱤ ᱟᱢ ᱡᱚᱛᱚ ᱡᱤᱱᱤᱥᱮ ᱮᱢ ᱫᱟᱲᱮᱭᱟᱢᱟ᱾ ᱚᱠᱟᱴᱟᱜ ᱟᱢ ᱞᱟᱹᱜᱤᱫ ᱢᱚᱡᱽ, ᱚᱠᱟᱴᱟᱜ ᱮᱢ ᱠᱷᱚᱡᱚᱜ, ᱚᱱᱟ ᱫᱚ ᱵᱟᱭ ᱮᱢᱟ᱾ ᱚᱠᱟᱴᱟᱜ ᱟᱢ ᱞᱟᱹᱜᱤᱫ ᱢᱚᱡᱽ, ᱚᱱᱟᱭ ᱮᱢᱟᱢᱟ᱾ ᱛᱮᱦᱮᱧ ᱤᱧ ᱟᱭᱢᱟ ᱡᱤᱱᱤᱥᱤᱧ ᱠᱷᱚᱡᱽ ᱞᱮᱱᱟ, ᱤᱥᱚᱨ ᱵᱟᱵᱟ ᱵᱟᱭ ᱮᱢ ᱠᱟᱣᱫᱤᱧᱟ, ᱤᱥᱚᱨ ᱵᱟᱵᱟ ᱱᱚᱣᱟᱭ ᱮᱢ ᱠᱟᱣᱫᱤᱧᱟ, ᱚᱠᱟᱴᱟᱜ ᱤᱧ ᱞᱟᱹᱜᱤᱫ ᱡᱟᱹᱨᱩᱲ, ᱚᱠᱟᱴᱟᱜ ᱛᱮ ᱤᱧ ᱛᱮᱦᱮᱧ ᱫᱷᱟᱹᱵᱤᱡ ᱢᱚᱡᱽ ᱢᱤᱱᱟᱹᱧ, ᱚᱠᱟᱴᱟᱜ ᱛᱮ ᱤᱧ ᱛᱮᱦᱮᱧ ᱫᱷᱟᱹᱵᱤᱡ ᱡᱤᱣᱮᱫ ᱢᱤᱱᱟᱹᱧ, ᱚᱠᱟᱴᱟᱜ ᱛᱮ ᱤᱧ ᱛᱮᱦᱮᱧ ᱫᱷᱟᱹᱵᱤᱡ ᱤᱥᱚᱨ ᱨᱮ ᱦᱟᱨᱟ ᱵᱩᱨᱩ ᱢᱤᱱᱟᱹᱧ, ᱚᱱᱟ ᱡᱤᱱᱤᱥᱮ ᱮᱢ ᱠᱟᱣᱫᱤᱧᱟ᱾ ᱤᱥᱚᱨᱟᱜ ᱜᱮ ᱥᱟᱨᱦᱟᱣ ᱦᱩᱭᱩᱜ ᱢᱟ, ᱤᱥᱚᱨ ᱵᱟᱵᱟ ᱜᱮ ᱥᱟᱨᱦᱟᱣ ᱦᱩᱭᱩᱜ ᱢᱟ᱾ ᱛᱚ ᱢᱩᱪᱟᱹᱫ ᱨᱮ ᱱᱚᱣᱟ ᱜᱤᱧ ᱢᱮᱱᱟ, ᱟᱵᱚᱨᱮᱱ ᱫᱷᱟᱹᱨᱛᱤ ᱨᱮᱱ ᱵᱟᱵᱟ ᱪᱮᱫ ᱞᱮᱠᱟ ᱟᱵᱚ ᱠᱚ ᱫᱩᱞᱟᱹᱲᱮᱫ ᱵᱚᱱ ᱜᱤᱫᱽᱨᱟᱹ ᱠᱚ, ᱥᱮᱨᱢᱟ ᱨᱮᱱ ᱵᱟᱵᱟ ᱦᱚᱸ ᱟᱵᱚ ᱫᱷᱟᱹᱨᱛᱤ ᱨᱮᱱ ᱜᱤᱫᱽᱨᱟᱹ ᱠᱚ ᱥᱟᱱᱟᱢ ᱠᱚ ᱫᱩᱞᱟᱹᱲᱮᱫ ᱵᱚᱱᱟ᱾ ᱫᱮᱞᱟ ᱫᱷᱟᱹᱨᱛᱤ ᱨᱮᱱ ᱜᱤᱫᱽᱨᱟᱹ ᱠᱚ ᱫᱷᱟᱹᱨᱛᱤ ᱨᱮᱱ ᱵᱟᱵᱟ ᱠᱟᱛᱷᱟ ᱵᱚᱱ ᱟᱸᱡᱚᱢᱟ, ᱟᱨ ᱫᱷᱟᱹᱨᱛᱤ ᱨᱮᱱ ᱛᱤᱱᱟᱹᱜ ᱟᱵᱚ ᱦᱚᱲ ᱢᱮᱱᱟᱜ ᱵᱚᱱ, ᱟᱵᱚᱨᱮᱱ ᱵᱟᱵᱟ ᱥᱮᱨᱢᱟ ᱨᱮᱱ ᱵᱟᱵᱟᱣᱟᱜ ᱠᱟᱛᱷᱟ ᱵᱚᱱ ᱟᱸᱡᱚᱢᱟ, ᱛᱚᱵᱮ ᱟᱵᱚ ᱤᱥᱚᱨ ᱵᱚᱱ ᱦᱟᱨᱟ ᱵᱩᱨᱩᱜᱼᱟ, ᱚᱱᱠᱟ ᱛᱮ ᱟᱵᱚ ᱥᱮᱨᱢᱟ ᱨᱟᱡᱽ ᱵᱚᱱ ᱧᱟᱢᱟ᱾ ᱛᱚ ᱟᱥᱚᱜ ᱠᱟᱹᱱᱟᱹᱧ ᱱᱤᱭᱟᱹ ᱠᱷᱚᱡ ᱡᱮ ᱟᱵᱚ ᱵᱟᱵᱟ ᱦᱚᱲ ᱟᱨ ᱜᱤᱫᱽᱨᱟᱹ ᱜᱷᱟᱨᱚᱸᱡᱽ ᱛᱟᱞᱟᱨᱮ ᱡᱟᱹᱨᱩᱲ ᱜᱮ ᱥᱩᱞᱩᱠ ᱵᱚᱱ ᱛᱟᱦᱮᱱᱟ, ᱟᱨ ᱡᱮᱢᱚᱱ ᱤᱥᱚᱨ ᱨᱮᱵᱚᱱ ᱦᱟᱨᱟ ᱵᱩᱨᱩᱜ, ᱥᱟᱱᱟᱢ ᱠᱚ ᱡᱮᱢᱚᱱ ᱥᱮᱨᱢᱟ ᱴᱷᱟᱹᱭ ᱨᱮᱵᱚᱱ ᱛᱟᱦᱮᱱ, ᱚᱱᱟ ᱥᱮᱨᱢᱟ ᱨᱮᱱ ᱵᱟᱵᱟ ᱥᱚᱸᱜᱮ ᱠᱩᱥᱤ ᱨᱟᱹᱥᱠᱟᱹ ᱵᱚᱱ ᱛᱟᱦᱮᱱ, ᱟᱱᱟᱱ ᱡᱤᱵᱚᱱ ᱟᱨ ᱡᱤᱵᱚᱱ ᱫᱷᱟᱹᱵᱤᱡ᱾ ᱛᱚ ᱤᱥᱚᱨ ᱟᱵᱚ ᱥᱟᱱᱟᱢ ᱠᱚ ᱜᱚᱲᱚ ᱨᱮ ᱵᱷᱚᱨ ᱵᱚᱱ ᱢᱟ᱾